ᱟᱞᱮ ᱱᱤᱭᱟᱹ ᱡᱮᱱᱟᱨᱮᱥᱚᱱ ᱫᱚ ᱱᱚᱣᱟ ᱞᱮ ᱢᱮᱱᱟ ᱠᱤ ᱯᱟᱲᱦᱟᱜ ᱨᱮᱜᱮ ᱜᱮᱭᱟᱱ, ᱯᱟᱲᱦᱟᱣ ᱞᱮᱠᱷᱟᱱ ᱜᱮ ᱜᱮᱭᱟᱱ ᱦᱮᱡ ᱟᱢᱟ, ᱯᱩᱡᱟᱹ ᱠᱟᱛᱮ ᱫᱚ ᱵᱟᱝ ᱦᱮᱡ ᱟᱢᱟ᱾ ᱟᱨᱥᱤ ᱢᱤᱰᱤᱭᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱤᱧ ᱜᱮ ᱟᱯᱮᱭᱤᱡ ᱜᱳᱵᱤᱱᱫ᱾ ᱫᱮᱞᱟ ᱵᱚᱱ ᱧᱮᱞᱟ ᱛᱮᱦᱮᱧᱟᱜ ᱠᱷᱚᱵᱚᱨ ᱠᱚ᱾ ᱟᱹᱫᱤᱵᱟᱹᱥᱤ ᱦᱳᱥᱴᱮᱞ ᱯᱮᱴᱨᱣᱟᱨ ᱨᱮᱱ ᱯᱟᱹᱴᱷᱩᱣᱟᱹ ᱠᱚ ᱱᱤᱭᱟᱹ ᱥᱮᱨᱢᱟ ᱥᱚᱨᱚᱥᱚᱛᱤ ᱯᱩᱡᱟᱹ ᱵᱟᱝ ᱦᱩᱭᱩᱜ ᱨᱮᱱᱟᱜ ᱠᱟᱛᱷᱟ ᱠᱚ ᱞᱟᱹᱭ ᱥᱚᱫᱚᱨ ᱠᱮᱫᱟ᱾ ᱫᱮᱞᱟ ᱵᱚᱱ ᱧᱮᱞᱟ ᱚᱱᱟ ᱨᱮᱱᱟᱜ ᱨᱮᱛᱮᱫ ᱛᱮ᱾ ᱛᱮᱦᱮᱧ ᱤᱧ ᱦᱳᱥᱴᱮᱞ ᱤᱧ ᱦᱮᱡ ᱟᱠᱟᱱᱟ, ᱡᱟᱦᱟᱸ ST hostel, ᱡᱟᱦᱟᱸ ᱫᱚ ᱥᱤᱰᱤᱭᱩᱞ ᱴᱨᱟᱭᱤᱵᱽ ᱨᱮᱱ ᱦᱚᱲ ᱠᱚ ᱛᱟᱦᱮᱸ ᱠᱟᱛᱮ ᱱᱚᱰᱮ ᱟᱯᱱᱟᱨᱟᱜ ᱚᱞᱚᱜ ᱯᱟᱲᱦᱟᱜ ᱠᱚ ᱛᱮᱭᱟᱨᱟ᱾ ᱟᱫᱚ ᱡᱟᱣ ᱥᱮᱨᱢᱟ ᱞᱮᱠᱟᱜᱮ ᱥᱚᱨᱚᱥᱚᱛᱤ ᱯᱩᱡᱟᱹ ᱦᱩᱭᱩᱜ ᱛᱟᱦᱮᱱᱟ, ᱢᱮᱱᱠᱷᱟᱱ ᱱᱤᱭᱟᱹ ᱥᱮᱨᱢᱟ ᱱᱚᱰᱮ ᱵᱟᱭ ᱦᱩᱭ ᱞᱮᱱᱟ᱾ ᱟᱫᱚ ᱱᱚᱰᱮ ᱦᱮᱡ ᱥᱮᱴᱮᱨ ᱠᱟᱛᱮ ᱩᱱᱠᱩᱣᱟᱜ ᱠᱷᱚᱵᱚᱨ ᱠᱚ ᱱᱟᱥᱮ ᱵᱚᱱ ᱦᱟᱛᱟᱣ ᱞᱟᱹᱜᱤᱫ ᱡᱮ ᱱᱤᱭᱟᱹ ᱥᱮᱨᱢᱟ ᱪᱮᱫᱟᱜ ᱵᱟᱭ ᱦᱩᱭ ᱞᱮᱱᱟ, ᱚᱱᱟ ᱵᱟᱵᱚᱫ ᱛᱮ᱾ ᱪᱚᱞᱚ, ᱱᱚᱰᱮ ᱢᱤᱫᱴᱮᱱ ᱜᱚᱢᱠᱮ ᱦᱮᱡ ᱠᱟᱱᱟᱭ, ᱩᱱᱤ ᱥᱟᱞᱟᱜ ᱵᱚᱱ ᱱᱟᱥᱮᱱᱟᱜ ᱩᱯᱨᱩᱢ ᱵᱚᱱ ᱦᱟᱛᱟᱣ ᱞᱟᱹᱜᱤᱫ᱾ ᱜᱚᱢᱠᱮ, ᱟᱢᱟᱜ ᱱᱟᱥᱮᱱᱟᱜ ᱩᱯᱨᱩᱢ ᱞᱟᱹᱭ ᱢᱮ᱾ ᱤᱧᱟᱹᱜ ᱧᱩᱛᱩᱢ ᱫᱚ ᱨᱚᱢᱮᱥ ᱢᱩᱨᱢᱩ ᱟᱨ ᱱᱚᱣᱟ ᱟᱹᱫᱤᱵᱟᱹᱥᱤ ᱵᱟᱞᱚᱠ ᱪᱷᱟᱛᱨᱟᱵᱟᱥ ᱯᱮᱴᱨᱣᱟᱨ ᱨᱮᱱ, ᱱᱚᱣᱟ ᱦᱳᱥᱴᱮᱞ ᱨᱮᱜᱤᱧ ᱛᱟᱦᱮᱸ ᱠᱟᱱᱟ᱾ ᱟᱪᱪᱷᱟ, ᱱᱚᱜᱼᱚᱭ ᱡᱮ ᱡᱟᱣ ᱥᱮᱨᱢᱟ ᱞᱮᱠᱟ ᱥᱚᱨᱚᱥᱚᱛᱤ ᱯᱩᱡᱟᱹ ᱦᱩᱭᱩᱜ ᱛᱟᱦᱮᱱᱟ, ᱢᱮᱱᱠᱷᱟᱱ ᱱᱤᱭᱟᱹ ᱥᱮᱨᱢᱟ ᱪᱮᱫ ᱠᱟᱨᱚᱱ ᱛᱮ ᱵᱟᱯᱮ ᱚᱱᱠᱟ ᱞᱮᱜᱼᱟ, ᱯᱩᱡᱟᱹ ᱞᱮᱜᱼᱟ? ᱟᱞᱮ ᱞᱮ ᱯᱟᱦᱞᱮ ᱫᱚ ᱚᱱᱠᱟ ᱢᱟᱲᱟᱝ ᱫᱚ ᱢᱟᱱᱟᱣ ᱛᱟᱦᱮᱱ ᱜᱮᱭᱟᱞᱮ, ᱛᱚ ᱛᱟᱭᱚᱢ ᱛᱮ ᱡᱮᱭᱥᱮ ᱱᱤᱛᱚᱜ ᱫᱚ ᱵᱩᱡᱷᱟᱹᱣ ᱵᱟᱲᱟ ᱠᱮᱫᱟᱞᱮ ᱠᱤ ᱱᱚᱣᱟ ᱫᱚ ᱟᱞᱮᱭᱟᱜ ᱯᱚᱨᱚᱵᱽ ᱫᱚ ᱵᱟᱝ ᱠᱟᱱᱟ᱾ ᱛᱚ ᱚᱱᱟᱛᱮ ᱟᱞᱮ ᱱᱤᱭᱟᱹ ᱫᱷᱟᱣ ᱠᱷᱚᱡ ᱫᱚᱞᱮ ᱵᱟᱹᱜᱤ ᱵᱟᱲᱟ ᱠᱮᱫᱟ᱾ ᱮᱠᱟᱞ ᱱᱚᱣᱟ ᱠᱟᱛᱷᱟ ᱥᱟᱹᱨᱤ ᱜᱮᱭᱟ, ᱱᱚᱣᱟ ᱠᱟᱛᱷᱟ ᱴᱷᱮᱞᱟᱣ ᱥᱟᱦᱟ ᱨᱮᱱᱟᱜ ᱵᱟᱝ ᱠᱟᱱᱟ᱾ ᱮᱱᱛᱮ ᱨᱮᱦᱚᱸ ᱟᱵᱚᱣᱟᱜ ᱱᱚᱣᱟ ᱪᱮᱛᱟᱱ ᱨᱮ ᱫᱷᱚᱨᱚᱢ ᱨᱮᱱᱟᱜ ᱮᱴᱠᱮᱴᱚᱬᱮ ᱦᱩᱭ ᱫᱟᱲᱮᱭᱟᱜᱼᱟ᱾ ᱚᱱᱟ ᱢᱮᱱᱛᱮ ᱟᱵᱚᱣᱟᱜ ᱥᱚᱨᱚᱥᱚᱛᱤ ᱯᱩᱡᱟᱹ ᱫᱚ ᱥᱟᱹᱨᱤᱜᱮ ᱟᱵᱚᱣᱟᱜ ᱫᱚ ᱵᱟᱝ ᱠᱟᱱᱟ᱾ ᱚᱱᱟᱛᱮ ST hostel ᱨᱮᱱ ᱱᱤᱭᱟᱹ ᱫᱷᱟᱣ ᱠᱚ ᱜᱚᱴᱟ ᱠᱮᱜᱼᱟ ᱡᱮ ᱟᱞᱮ ᱫᱚ ᱥᱚᱨᱚᱥᱚᱛᱤ ᱵᱟᱞᱮ ᱯᱩᱡᱟᱹᱜᱼᱟ ᱢᱮᱱᱛᱮ᱾ ᱟᱞᱮ ᱱᱤᱭᱟᱹ ᱡᱮᱱᱟᱨᱮᱥᱚᱱ ᱫᱚ ᱱᱚᱣᱟ ᱞᱮ ᱢᱮᱱᱟ ᱠᱤ ᱯᱟᱲᱦᱟᱜ ᱨᱮᱜᱮ ᱜᱮᱭᱟᱱ, ᱯᱟᱲᱦᱟᱣ ᱞᱮᱠᱷᱟᱱ ᱜᱮ ᱜᱮᱭᱟᱱ ᱦᱮᱡ ᱟᱢᱟ, ᱯᱩᱡᱟᱹ ᱠᱟᱛᱮ ᱫᱚ ᱵᱟᱝ ᱦᱮᱡ ᱟᱢᱟ᱾ ᱠᱤ ᱟᱵᱚ, ᱡᱮᱥᱮ ᱟᱵᱚ ᱫᱚ ᱟᱜᱟᱨ ᱢᱟᱱ ᱞᱮ ᱦᱤᱱᱫᱩᱣᱟᱜ ᱯᱚᱨᱚᱵᱽ ᱵᱚᱱ ᱟᱯᱱᱟᱣᱟ, ᱦᱮᱸ ᱥᱮ, ᱛᱚ ᱟᱵᱚ ᱫᱚ ᱥᱟᱨᱱᱟ ᱠᱳᱰ ᱪᱤᱠᱟᱹ ᱛᱮᱵᱚᱱ ᱧᱟᱢᱟ? ᱮᱠᱫᱚᱢ ᱥᱟᱹᱨᱤ ᱠᱟᱛᱷᱟ᱾ ᱦᱮᱸ, ᱟᱨ ᱟᱵᱚ ᱠᱷᱚᱡ ᱮᱴᱟᱜ ᱡᱟᱹᱛᱤ, ᱡᱮᱥᱮ ᱤᱥᱟ ᱦᱩᱭᱱᱟ, ᱢᱩᱥᱞᱤᱢ ᱦᱩᱭᱱᱟ, ᱢᱚᱥᱞᱟ ᱦᱩᱭᱱᱟ, ᱟᱭᱢᱟ ᱟᱭᱢᱟ ᱢᱤᱫ ᱫᱷᱚᱨᱚᱢ ᱢᱮᱱᱟᱜ ᱠᱚᱣᱟ, ᱩᱱᱠᱩ ᱫᱚ ᱵᱟᱠᱚ ᱯᱩᱡᱟᱹᱭᱮᱫᱟ᱾ ᱞᱮᱠᱤᱱ ᱩᱱᱠᱩ ᱵᱤᱱᱟ ᱯᱩᱡᱟᱹ ᱠᱟᱛᱮ ᱦᱚᱸ ᱟᱵᱚ ᱠᱚ ᱰᱚ ᱰᱚ ᱯᱳᱥᱴ, ᱱᱟᱭᱟ ᱱᱟᱭᱟ ᱮᱠᱫᱚᱢ, ᱱᱟᱭᱟ ᱱᱟᱭᱟ, ᱢᱚᱛᱞᱚᱵ, ᱰᱚ ᱰᱚ ᱯᱳᱥᱴ ᱨᱮᱠᱚ ᱢᱮᱱᱟᱜ ᱠᱚᱣᱟ ᱪᱤᱠᱟᱹᱛᱮ? ᱟᱨ ᱥᱤᱪᱪᱷᱤᱛ ᱢᱮᱱᱟᱜ ᱠᱚᱣᱟ ᱪᱤᱠᱟᱹᱛᱮ? ᱟᱜᱟᱨ ᱥᱟᱨᱚᱥᱚᱛᱤ ᱯᱩᱡᱟ ᱛᱮ ᱟᱜᱟᱨ ᱟᱵᱚ ᱵᱚᱱ ᱡᱚᱵ ᱵᱚᱱ ᱦᱟᱛᱟᱣ ᱫᱟᱲᱮᱭᱟᱜ ᱠᱮᱭᱟ, ᱥᱤᱪᱪᱷᱤᱛ ᱵᱚᱱ ᱛᱟᱦᱮᱱ ᱠᱮᱭᱟ, ᱛᱚ ᱟᱵᱚ ᱱᱤᱛᱚᱜ ᱥᱟᱱᱛᱟᱲ ᱤᱱᱟᱹᱜ ᱢᱮᱱᱟᱜ ᱵᱚᱱᱟ, ᱪᱤᱠᱟᱹᱛᱮ ᱵᱟᱲᱟ ᱵᱟᱲᱟ ᱯᱳᱥᱴ ᱨᱮ ᱵᱟᱹᱱᱩᱜ ᱵᱚᱱᱟ? ᱥᱟᱹᱨᱤ ᱜᱮ, ᱥᱟᱹᱨᱤ ᱜᱮ᱾ ᱦᱮᱸ᱾ ᱮᱠᱟᱞ ᱥᱟᱹᱨᱤ ᱠᱟᱛᱷᱟ᱾ ᱛᱚ ᱯᱩᱡᱟ ᱠᱟᱛᱮ ᱫᱚ ᱵᱟᱝ ᱦᱩᱭᱩᱜ ᱠᱟᱱᱟ, ᱱᱚᱣᱟ ᱫᱚ ᱢᱚᱛᱞᱚᱵ ᱦᱤᱱᱫᱩ ᱞᱮᱞ ᱞᱮᱞ ᱛᱮ ᱟᱵᱚ ᱦᱚᱸ ᱟᱹᱫᱤᱵᱟᱹᱥᱤ ᱢᱮᱱ ᱫᱟᱵᱚᱱ, ᱡᱮᱥᱮ ᱥᱠᱩᱞ ᱠᱚ ᱯᱩᱡᱟᱹᱭᱮᱫᱟ, ᱚᱱᱟ ᱞᱮᱞ ᱞᱮᱞ ᱛᱮ ᱠᱚ ᱦᱚᱲ ᱠᱚ ᱢᱮᱱᱫᱟ, "ᱟᱨ ᱟᱵᱚ ᱦᱚᱸ ᱢᱟᱱᱟᱣᱟᱵᱚᱱ᱾" ᱚᱱᱟ ᱡᱮᱥᱮ ᱡᱟᱦᱟᱸᱭ ᱵᱟᱝ ᱵᱤᱪᱟᱹᱨ ᱠᱟᱛᱮ ᱱᱚᱣᱟ ᱫᱚ ᱟᱛᱳ ᱴᱚᱞᱟ ᱨᱮ ᱟᱨ ᱥᱠᱩᱞ ᱠᱚ ᱟᱹᱜᱩ ᱞᱮᱫᱟ᱾ ᱛᱚ ᱱᱤᱛᱚᱜ ᱫᱚ ᱫᱷᱤᱨᱮ ᱫᱷᱤᱨᱮ ᱟᱵᱚ ᱯᱟᱲᱦᱟᱣ ᱞᱮᱠᱷᱟ ᱵᱩᱡᱽ ᱤᱫᱤ ᱫᱟᱵᱚᱱ, ᱛᱚ ᱫᱷᱤᱨᱮ ᱫᱷᱤᱨᱮ ᱵᱚᱱ ᱱᱚᱣᱟ ᱵᱚᱱ ᱤᱠᱟᱭᱟ, ᱛᱟᱠᱤ ᱟᱯᱱᱟᱨ ᱡᱮ ᱫᱷᱚᱨᱚᱢ ᱠᱟᱱ ᱛᱟᱵᱚᱱᱟ, ᱱᱚᱣᱟ ᱟᱥᱛᱮ ᱛᱮᱵᱚᱱ ᱵᱟᱧᱪᱟᱣᱟ, ᱛᱚᱵᱮ ᱜᱮ ᱟᱵᱚ ᱵᱚᱱ ᱵᱟᱧᱪᱟᱜᱼᱟ᱾ ᱫᱚᱥᱟᱨ ᱠᱷᱚᱵᱚᱨ ᱵᱚᱱ ᱧᱮᱞᱟ, ᱩᱛᱠᱨᱚᱢᱤᱛ ᱵᱤᱫᱽᱭᱟᱞᱚᱭ ᱦᱟᱨᱞᱟᱰᱤ ᱨᱮ ᱥᱚᱨᱚᱥᱚᱛᱤ ᱯᱩᱡᱟᱹ ᱵᱚᱫᱚᱞ ᱛᱮ ᱵᱤᱫᱩ ᱪᱟᱸᱫᱟᱱ ᱯᱩᱡᱟᱹ ᱵᱚᱸᱜᱟ ᱵᱩᱨᱩ ᱦᱩᱭ ᱥᱟᱹᱛ ᱮᱱᱟ᱾ ᱡᱚᱦᱟᱨ ᱡᱚᱦᱟᱨ ᱵᱤᱫᱩ ᱪᱟᱸᱫᱟᱱ, ᱡᱚᱦᱟᱨ ᱡᱚᱦᱟᱨ ᱚᱞ ᱜᱩᱨᱩ, ᱜᱩᱱ ᱵᱤᱨᱫᱟᱹ ᱪᱟᱨᱪᱟ ᱞᱮᱠᱤᱱ, ᱜᱩᱱ ᱵᱤᱨᱫᱟᱹ ᱜᱮᱭᱟᱱ ᱪᱟᱨᱪᱟ ᱞᱮᱠᱤᱱ᱾ ᱵᱳᱠᱟᱨᱳ ᱯᱚᱱᱚᱛ ᱞᱟᱞᱯᱟᱱᱤᱭᱟ ᱡᱟᱯᱟᱜ ᱩᱛᱠᱨᱚᱢᱤᱛ ᱵᱤᱫᱽᱭᱟᱞᱚᱭ ᱦᱟᱨᱞᱟᱰᱤ ᱨᱮ ᱥᱚᱨᱚᱥᱚᱛᱤ ᱯᱩᱡᱟᱹ ᱵᱚᱫᱚᱞ ᱛᱮ ᱵᱤᱫᱩ ᱪᱟᱸᱫᱟᱱ ᱯᱩᱡᱟᱹ ᱵᱚᱸᱜᱟ ᱵᱩᱨᱩ ᱦᱩᱭ ᱥᱟᱹᱛ ᱮᱱᱟ᱾ ᱟᱥᱲᱟ ᱨᱤᱱᱤᱡ ᱢᱟᱪᱮᱛ ᱜᱚᱢᱠᱮ ᱱᱟᱜᱮᱱᱫᱨᱚ ᱢᱩᱨᱢᱩ ᱥᱟᱶ ᱯᱟᱹᱴᱷᱩᱣᱟᱹ ᱠᱚ ᱟᱹᱰᱤ ᱨᱟᱹᱥᱠᱟᱹ ᱛᱮ ᱵᱤᱫᱩ ᱪᱟᱸᱫᱟᱱ ᱵᱚᱸᱜᱟ ᱵᱩᱨᱩ ᱨᱮ ᱠᱚ ᱦᱩᱭ ᱥᱟᱹᱛ ᱠᱮᱜᱼᱟ᱾ ᱱᱚᱣᱟ ᱵᱚᱸᱜᱟ ᱵᱩᱨᱩ ᱨᱮ ᱟᱹᱛᱩ ᱦᱚᱲ ᱥᱟᱶ ᱯᱟᱹᱴᱷᱩᱣᱟᱹ ᱠᱚ ᱟᱨ ᱥᱟᱶᱛᱮ ᱮᱸᱜᱟᱛ ᱟᱯᱟᱛ ᱠᱚᱦᱚᱸ ᱥᱮᱴᱮᱨ ᱠᱚ ᱛᱟᱦᱮᱸ ᱠᱟᱱᱟ᱾ ᱢᱟᱪᱮᱛ ᱜᱚᱢᱠᱮ ᱞᱟᱹᱭ ᱠᱮᱫᱟ ᱡᱮ ᱡᱟᱦᱮᱨ ᱵᱚᱸᱜᱟ ᱥᱟᱱᱛᱟᱲ ᱠᱚᱫᱚ ᱦᱟᱥᱟ ᱨᱮᱱ ᱵᱮᱱᱟᱣ ᱵᱚᱸᱜᱟ ᱢᱩᱨᱛᱤ ᱫᱚ ᱵᱟᱠᱚ ᱯᱩᱡᱟᱹ ᱟᱠᱚᱣᱟ᱾ ᱟᱵᱚ ᱫᱚ ᱟᱵᱚᱨᱮᱱ ᱵᱚᱸᱜᱟ ᱵᱩᱨᱩ ᱜᱮᱵᱚᱱ ᱫᱮᱵᱟ ᱥᱮᱵᱟ ᱠᱚᱣᱟ᱾ ᱟᱲᱮᱯᱟᱥᱮ ᱨᱮᱱᱟᱜ ᱠᱷᱚᱵᱚᱨ ᱠᱚ ᱵᱟᱰᱟᱭ ᱞᱟᱹᱜᱤᱫ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱟᱶᱛᱮ ᱵᱮᱞ ᱟᱭᱠᱚᱱ ᱦᱚᱸ ᱫᱟᱵᱟᱣ ᱛᱟᱨᱟ ᱠᱟᱜ ᱛᱟᱵᱚᱱ ᱯᱮ᱾ ᱡᱚᱦᱟᱨ᱾